ᱟᱨ ᱱᱤᱛ ᱤᱧ ᱱᱮᱦᱚᱨᱮ ᱠᱟᱱᱟ, ᱱᱤᱭᱟᱹ ᱥᱮᱨᱢᱟ ᱨᱤᱱᱤᱡ 2022 ᱨᱤᱱᱤᱡ ᱚᱠᱚᱭᱮ ᱧᱟᱢ ᱟᱠᱟᱫ ᱛᱟᱵᱚᱣᱟ ᱵᱟᱵᱩᱞᱟᱞ ᱢᱩᱨᱢᱩ ᱟᱹᱫᱤᱵᱟᱹᱥᱤ ᱮᱣᱟᱨᱰ, ᱩᱱᱤ ᱫᱚ ᱦᱩᱭᱩᱜ ᱠᱟᱱ ᱛᱟᱵᱚᱣᱟ ᱦᱚᱨᱤᱦᱚᱨ ᱦᱟᱸᱥᱫᱟ ᱜᱚᱢᱠᱮ᱾ ᱟᱨ ᱩᱱᱤᱭᱟᱜ ᱯᱚᱛᱚᱵ ᱫᱚ ᱦᱩᱭᱩᱜ ᱠᱟᱱᱟ ᱜᱚᱡ ᱦᱚᱲ ᱥᱟᱶ ᱵᱟᱯᱞᱟ, ᱢᱤᱫᱴᱟᱝ ᱯᱚᱛᱚᱵ ᱠᱟᱱᱟ᱾ ᱩᱲᱤᱥᱥᱟ ᱨᱤᱱᱤᱡ ᱠᱮᱣᱡᱷᱚᱨ ᱡᱤᱞᱟ ᱨᱤᱱᱤᱡ ᱦᱚᱲ ᱠᱟᱱ ᱛᱟᱵᱚᱣᱟᱭ᱾ ᱱᱤᱛ ᱫᱷᱟᱹᱨᱤᱡ ᱮᱭᱟᱭ ᱜᱚᱴᱟᱝ ᱯᱚᱛᱚᱵ ᱮ ᱚᱞ ᱟᱠᱟᱫᱼᱟ᱾ ᱟᱹᱰᱤ ᱜᱟᱹᱠᱷᱩᱲ ᱚᱱᱚᱞᱤᱭᱟᱹ ᱜᱮ ᱠᱟᱱᱟᱭ᱾ ᱟᱫᱚ ᱱᱩᱭᱟᱜ ᱢᱚᱪᱟ ᱠᱷᱚᱱ ᱵᱚᱱ ᱟᱸᱡᱚᱢᱟ ᱟᱡᱟᱜ ᱥᱟᱶᱦᱮᱫ ᱡᱤᱭᱚᱱ ᱨᱮᱭᱟᱜ ᱠᱟᱛᱷᱟ, ᱟᱡᱟᱜ ᱟᱹᱱᱟᱹᱭᱠᱟᱹᱣ, ᱚᱱᱚᱞᱤᱭᱟᱹ ᱞᱮᱠᱟᱛᱮ ᱟᱡᱟᱜ ᱟᱹᱱᱟᱹᱭᱠᱟᱹᱣ᱾ ᱟᱫᱚ ᱢᱟ, ᱦᱚᱨᱤᱦᱚᱨ ᱦᱟᱸᱥᱫᱟ ᱜᱚᱢᱠᱮ, ᱟᱢᱟᱜ ᱠᱟᱛᱷᱟ ᱫᱚᱦᱚᱭ ᱛᱟᱵᱚᱱ ᱢᱮ᱾ ᱢᱟᱱᱚᱛᱟᱱ ᱦᱚᱨᱤᱦᱚᱨ ᱦᱟᱸᱥᱫᱟ᱾ ᱢᱟᱹᱱ ᱢᱟᱹᱪᱤ ᱦᱟᱢᱮᱴ ᱟᱠᱟᱫ ᱥᱟᱱᱟᱢ ᱜᱚᱢᱠᱮ ᱠᱚ ᱟᱨ ᱚᱱᱚᱞᱤᱭᱟᱹ ᱠᱚ᱾ ᱛᱚᱵᱮ ᱢᱚᱫᱚᱱ ᱵᱟᱹᱵᱩ ᱛᱟᱹᱠᱤᱱ ᱡᱟᱦᱟᱸ ᱠᱤᱱ ᱢᱟᱨᱟᱝ ᱠᱚᱱᱵᱷᱮᱱᱚᱨ ᱡᱟᱦᱟᱸ ᱠᱤᱱ ᱞᱟᱹᱭ ᱠᱮᱜᱼᱟ, ᱟᱹᱞᱤᱧ ᱫᱚ ᱠᱤᱧᱡᱷᱟᱹᱨ ᱡᱮᱞᱟ ᱠᱷᱚᱱ, ᱚᱱᱟ ᱩᱯᱟᱱᱛᱚ ᱡᱮᱞᱟ ᱠᱟᱱᱟ᱾ 1911 ᱢᱚᱥᱤᱦᱟ ᱡᱚᱱᱚᱜᱚᱬᱚᱱᱟ ᱚᱱᱩᱥᱟᱨᱮ ᱫᱚ ᱟᱞᱮ ᱫᱚ 70,000 ᱞᱮ ᱛᱟᱦᱮᱸ ᱠᱟᱱᱟ᱾ ᱱᱤᱛᱚᱜ ᱫᱚ ᱟᱹᱣᱨᱤᱭᱟᱜᱼᱟ, ᱛᱤᱱᱟᱹᱜ ᱢᱮᱱᱟᱜ ᱞᱮᱭᱟ᱾ ᱮᱦᱚᱵ ᱢᱟ 1979 ᱢᱚᱥᱤᱦᱟ ᱠᱷᱚᱱ ᱞᱤᱧ ᱮᱦᱚᱵ ᱞᱮᱫᱟ ᱰᱨᱟᱢᱟ ᱚᱞ, ᱩᱱ ᱫᱚ ᱰᱨᱟᱢᱟ ᱜᱮ, ᱠᱩᱠᱢᱩ᱾ ᱠᱩᱠᱢᱩ ᱠᱷᱚᱱ 2021 ᱨᱮᱫᱚ ᱞᱤᱧ ᱪᱷᱟᱯᱟᱭᱮᱱᱟ, ᱠᱩᱲᱤᱭᱟᱹ ᱨᱮᱞᱤᱧ ᱚᱞ ᱞᱮᱫᱟ ᱜᱚᱡ ᱦᱚᱲ ᱥᱟᱶ ᱵᱟᱯᱞᱟ᱾ ᱚᱱᱟ ᱡᱟ ᱨᱟᱹᱥᱠᱟᱹ ᱨᱮᱱᱟᱜ ᱵᱤᱥᱚᱭ, ᱱᱚᱰᱮ ᱠᱷᱚᱱ ᱥᱤᱨᱯᱟᱹᱧ ᱧᱟᱢ ᱠᱮᱫᱟ᱾ ᱪᱟᱹᱠᱨᱤ ᱫᱚ ᱥᱮᱱᱴᱨᱟᱞ ᱜᱚᱵᱷᱚᱨᱱᱢᱮᱱᱴ ᱨᱮᱞᱤᱧ ᱪᱟᱹᱠᱨᱤᱭᱮᱫᱼᱟ᱾ 36 ᱵᱚᱪᱷᱚᱨ ᱪᱟᱹᱠᱨᱤ ᱵᱷᱤᱛᱤᱨ ᱨᱮ ᱟᱹᱰᱤ ᱫᱷᱟᱣ ᱫᱤᱞᱞᱤ ᱞᱤᱧ ᱪᱟᱞᱟᱣ ᱟᱠᱟᱱᱟ, ᱚᱱᱟ ᱫᱚ ᱴᱨᱮᱱ ᱛᱮ᱾ ᱟᱹᱰᱤ ᱫᱷᱟᱣ ᱫᱤᱞᱞᱤ ᱞᱤᱧ ᱪᱟᱞᱟᱣ ᱟᱠᱟᱱᱟ ᱴᱨᱮᱱ ᱛᱮ, ᱢᱮᱱᱠᱷᱟᱱ ᱥᱟᱱᱛᱟᱲ ᱚᱞ ᱞᱤᱧ ᱚᱞ ᱠᱮᱜᱼᱟ, ᱚᱱᱟ ᱫᱚᱞᱤᱧ ᱪᱟᱞᱟᱣ ᱞᱮᱱᱟ ᱩᱰᱟᱹᱜ ᱜᱟᱹᱰᱤ ᱛᱮ᱾ ᱚᱱᱠᱟ ᱥᱟᱱᱛᱟᱲ ᱚᱞ ᱫᱚ ᱩᱰᱟᱹᱜ ᱜᱟᱹᱰᱤ ᱛᱮ ᱤᱫᱤ ᱢᱮᱭᱟᱭ, ᱫᱤᱠᱩ ᱚᱞ ᱫᱚ ᱨᱮᱞ ᱜᱟᱹᱰᱤ ᱛᱮ ᱤᱫᱤ ᱢᱮᱭᱟᱭ᱾ ᱚᱱᱚᱞᱤᱭᱟᱹ ᱫᱚ ᱚᱱᱟᱭ ᱚᱞᱟ, ᱜᱚᱡ ᱜᱟᱰᱟ ᱠᱷᱚᱱ ᱛᱚᱣᱟ ᱜᱮ ᱫᱟᱜ ᱮ ᱥᱮᱛᱮᱧ ᱦᱚᱪᱚᱭᱟ, ᱨᱚᱦᱚᱲ ᱫᱟᱨᱮ ᱠᱷᱚᱱ ᱥᱟᱜᱮᱱ ᱥᱟᱠᱟᱢᱮ ᱥᱮᱛᱮᱧ ᱦᱚᱪᱚᱭᱟ᱾ ᱚᱱᱚᱞᱤᱭᱟᱹ ᱠᱚᱦᱚᱸ ᱚᱱᱠᱟ ᱜᱮ ᱛᱟᱵᱚᱱ ᱚᱞ ᱯᱮ, ᱡᱟᱦᱟᱸ ᱞᱮᱠᱟ ᱪᱮ ᱟᱵᱚ ᱚᱞ ᱫᱚ ᱚᱱᱠᱟ ᱜᱮ ᱫᱤᱱ ᱜᱮ ᱡᱤᱲᱤᱫ ᱡᱟᱲᱟᱝ ᱜᱮ ᱛᱟᱦᱮᱱᱟ᱾ ᱤᱱᱟᱹᱧ ᱢᱮᱱᱟ, ᱡᱟᱦᱟᱸ 87 88 ᱢᱚᱥᱤᱦᱟ ᱠᱷᱚᱱ ᱡᱟᱦᱟᱸ ᱢᱮᱱᱟᱜ ᱠᱚᱣᱟ ᱚᱱᱚᱞᱤᱭᱟᱹ, ᱩᱱᱠᱩ ᱜᱮ ᱜᱚᱴᱟ ᱜᱮᱵᱚᱱ ᱫᱟᱬᱟᱱ ᱠᱟᱱᱟ, ᱩᱱᱠᱩ ᱜᱮᱵᱚᱱ ᱧᱮᱞᱮᱫ ᱠᱚᱣᱟ, ᱢᱤᱢᱤᱫᱴᱟᱝ ᱵᱟᱵᱟᱨᱭᱟ ᱠᱚ ᱟᱹᱨᱩᱜ ᱠᱟᱱᱟ, ᱟᱹᱨᱩ ᱯᱷᱮᱨᱟᱜ ᱠᱟᱱᱟ᱾ ᱛᱚᱵᱮ ᱩᱱᱠᱩ ᱜᱮ ᱯᱟᱹᱦᱤᱞ ᱡᱟᱦᱟᱸ ᱠᱚ ᱢᱮᱱ ᱠᱮᱭᱟ, ᱚᱱᱟ ᱢᱟ ᱱᱚᱣᱟ ᱢᱟᱲᱟᱝ ᱨᱮ ᱡᱟᱦᱟᱸ ᱵᱚᱭᱦᱟ ᱠᱚ ᱢᱮᱱ ᱠᱮᱭᱟ, ᱩᱱᱠᱩ ᱜᱮᱵᱚᱱ ᱪᱷᱟᱯᱟ ᱫᱟᱲᱮᱭᱟᱜ ᱠᱟᱱᱟ ᱡᱟᱦᱟᱸᱭᱟᱜ ᱴᱟᱠᱟ ᱯᱩᱭᱥᱟᱹ ᱢᱮᱱᱟᱜᱼᱟ, ᱟᱨ ᱡᱟᱦᱟᱸᱭᱟᱜ ᱴᱟᱠᱟ ᱯᱩᱭᱥᱟᱹ ᱵᱟᱹᱱᱩᱜᱼᱟ, ᱩᱱᱠᱩ ᱫᱚ ᱪᱷᱟᱯᱟᱭᱮᱫ, ᱚᱞᱮᱫ ᱨᱮᱦᱚᱸ ᱵᱚᱱ, ᱩᱱᱠᱩᱣᱟᱜ ᱚᱞ ᱫᱚ ᱧᱤᱫᱤᱨ ᱟᱨ ᱵᱷᱩᱠᱩ ᱴᱷᱮᱱ ᱜᱮ ᱛᱟᱦᱮᱱ ᱠᱟᱱᱟ᱾ ᱩᱱᱠᱩ ᱜᱮᱠᱚ ᱡᱚᱢ ᱯᱷᱩᱨᱪᱟᱹᱭᱟ᱾ ᱵᱤᱪᱠᱚᱢ ᱟᱵᱚᱣᱟᱜ ᱚᱞ ᱫᱚ ᱚᱠᱟ ᱨᱮᱦᱚᱸ ᱵᱟᱵᱚᱱ ᱩᱫᱩᱜ ᱥᱚᱫᱚᱨ ᱫᱟᱲᱮᱭᱟᱜ ᱠᱟᱱᱟ᱾ 1979 ᱠᱷᱚᱱ 89 ᱢᱟᱥᱤᱭᱟ ᱟᱞᱮ ᱟᱹᱛᱩ ᱨᱮ TRD, ᱴᱩᱴᱟᱹᱥᱟᱹᱭ ᱨᱟᱡᱽᱵᱚᱱᱫᱷ ᱡᱚᱱᱟᱨᱫᱚᱱᱯᱩᱨ, ᱡᱚᱱᱟᱨᱫᱚᱱᱯᱩᱨ ᱦᱚᱸᱠᱚ ᱢᱮᱛᱟᱜᱼᱟ᱾ ᱚᱱᱟ ᱜᱟᱶᱛᱟ ᱦᱚᱛᱮᱛᱮ ᱮᱦᱚᱵ ᱠᱮᱜᱼᱟ ᱞᱮ ᱠᱷᱮᱞᱳᱸᱰ ᱦᱮᱯᱨᱟᱣ᱾ ᱠᱷᱮᱞᱳᱸᱰ ᱦᱮᱯᱨᱟᱣ ᱨᱮ ᱟᱞᱮ ᱟᱯᱷᱚᱨ ᱟᱠᱟᱫ ᱞᱮᱠᱟ ᱚᱱᱚᱞᱤᱭᱟᱹ ᱞᱮ ᱚᱰᱚᱠ ᱠᱮᱫ ᱠᱚᱣᱟ, ᱢᱮᱱᱠᱷᱟᱱ ᱩᱱᱠᱩ ᱚᱱᱚᱞᱤᱭᱟᱹ ᱠᱚᱫᱚ ᱟᱯᱷᱚᱨ ᱟᱛᱮᱫ ᱠᱚ ᱛᱟᱦᱮᱸᱭᱮᱱᱟ᱾ ᱩᱱᱠᱩᱣᱟᱜ ᱟᱯᱷᱚᱨ ᱟᱛᱮᱫ ᱩᱱᱤ ᱠᱚ ᱨᱚᱦᱚᱭᱟ, ᱛᱚᱵᱮ ᱥᱮ ᱩᱱᱤ ᱫᱚ ᱡᱤᱣᱤ ᱟᱛᱮᱫ ᱡᱚ ᱵᱟᱦᱟ ᱟᱛᱮᱫ ᱥᱟᱶᱛᱟᱭ ᱠᱟᱹᱢᱤᱭᱟ᱾ ᱢᱮᱱᱠᱷᱟᱱ ᱵᱟᱝᱟ, ᱚᱱᱟ ᱫᱚ ᱵᱟᱭ ᱦᱩᱭ ᱫᱟᱲᱮᱭᱟᱜᱼᱟ᱾ ᱟᱞᱮ ᱛᱤᱱᱟᱹᱜ ᱦᱚᱲ ᱠᱟᱹᱴᱩᱵ ᱛᱮ ᱞᱮᱠᱷᱟ ᱦᱚᱲ ᱜᱮᱞᱮ ᱦᱮᱡ ᱟᱠᱟᱱᱟ ᱠᱤᱧᱡᱷᱟᱹᱨ ᱠᱷᱚᱱ ᱫᱚ᱾ ᱚᱱᱠᱟ ᱜᱤᱧ ᱟᱥᱚᱜ ᱠᱟᱱᱟ, ᱟᱵᱚ ᱛᱮᱦᱮᱧ ᱡᱟᱦᱟᱸ ᱜᱮᱵᱚᱱ ᱦᱮᱡ ᱟᱠᱟᱱᱟ ᱱᱚᱰᱮ, ᱟᱵᱚ ᱱᱚᱰᱮ ᱠᱷᱚᱱ ᱪᱟᱞᱟᱣ ᱠᱟᱛᱮ ᱨᱮᱦᱚᱸ ᱟᱵᱚ ᱚᱱᱚᱞᱤᱭᱟᱹ ᱵᱚᱱ ᱵᱟᱲᱦᱟᱣ ᱠᱚᱣᱟ᱾ ᱡᱟᱦᱟᱸ ᱠᱚ ᱢᱮᱱᱟ, ᱴᱟᱠᱟ ᱯᱩᱭᱥᱟᱹᱢ ᱮᱢ ᱞᱮᱠᱷᱟᱱ ᱚᱱᱟ ᱫᱚ ᱪᱟᱵᱟᱜᱼᱟ, ᱠᱤᱱᱛᱩ ᱱᱚᱜᱼᱚ ᱱᱚᱣᱟ ᱟᱵᱚ ᱪᱤᱠᱤᱢ ᱪᱷᱟᱨᱟᱣ ᱞᱮᱠᱷᱟᱱ ᱚᱱᱟ ᱫᱚ ᱟᱨᱦᱚᱸ ᱵᱟᱹᱲᱛᱤᱜᱼᱟ᱾ ᱛᱚ ᱡᱟᱹᱥᱛᱤ ᱫᱚ ᱵᱟᱝ ᱨᱚᱲ ᱛᱮ ᱱᱤᱱᱟᱹᱜ ᱨᱮᱜᱮᱧ ᱛᱟᱦᱮᱱ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱦᱚᱨᱤᱦᱚᱨ ᱦᱟᱸᱥᱫᱟ ᱜᱚᱢᱠᱮ, ᱡᱟᱦᱳ ᱟᱢ ᱦᱚᱸ ᱟᱹᱰᱤ ᱠᱷᱟᱴᱚ ᱛᱮᱢ ᱨᱚᱲ ᱠᱮᱫ ᱛᱟᱵᱚᱣᱟ, ᱚᱱᱟ ᱠᱷᱟᱹᱛᱤᱨ ᱟᱹᱰᱤ ᱛᱮᱫ ᱥᱟᱨᱦᱟᱣ᱾ ᱪᱤᱠᱟᱹᱛᱮ ᱡᱟᱦᱟᱸ ᱛᱤᱱᱟᱹᱜ ᱮᱢ ᱨᱚᱲ ᱨᱮᱦᱚᱸ, 2 ᱜᱷᱚᱱᱴᱟ ᱜᱟᱱᱮᱢ ᱨᱚᱲ ᱨᱮᱦᱚᱸ, ᱨᱚᱲ ᱨᱮᱭᱟᱜ ᱫᱚ ᱦᱟᱸᱜ ᱩᱱᱟᱹᱝ ᱫᱚ ᱦᱟᱸᱜ ᱦᱟᱢᱟᱞ ᱫᱚ ᱵᱟᱝ ᱛᱟᱦᱮᱱᱟ ᱱᱤᱭᱟᱹ ᱵᱮᱲᱟ ᱨᱮᱫᱚ᱾ ᱪᱤᱠᱟᱹᱛᱮ ᱟᱨᱦᱚᱸ ᱵᱟᱵᱟᱨᱭᱟ ᱟᱠᱷᱲᱟ ᱢᱮᱱᱟᱜ ᱛᱟᱵᱚᱣᱟ, ᱚᱱᱚᱬᱦᱮ ᱟᱠᱷᱲᱟ ᱦᱚᱸ ᱢᱮᱱᱟᱜᱼᱟ᱾ ᱡᱷᱚᱛᱚᱣᱟᱜ ᱜᱮ ᱚᱱᱚᱬᱦᱮ ᱵᱚᱱ ᱟᱸᱡᱚᱢᱟ, ᱠᱟᱛᱷᱟ ᱦᱚᱸᱵᱚᱱ ᱟᱸᱡᱚᱢᱟ, ᱢᱤᱫᱴᱟᱝ ᱟᱠᱷᱲᱟ ᱨᱮᱜᱮ ᱩᱱᱟᱹᱝ ᱥᱚᱢᱚᱭ ᱵᱚᱱ ᱦᱟᱛᱟᱣᱟ, ᱢᱮᱱᱠᱷᱟᱱ ᱢᱟ ᱪᱟᱵᱟᱭᱮᱱᱟ᱾ ᱡᱟᱦᱳ ᱟᱹᱰᱤ ᱜᱚᱱᱚᱝᱟᱱ ᱠᱟᱛᱷᱟᱭ ᱢᱮᱱ ᱠᱮᱫ ᱜᱮᱭᱟ, ᱟᱹᱰᱤ ᱠᱷᱟᱴᱚ ᱛᱮ ᱛᱤᱱᱟᱹᱜ ᱯᱮᱭᱟ ᱯᱩᱱᱭᱟᱹ ᱠᱟᱛᱷᱟᱭ ᱢᱮᱱ ᱠᱮᱜᱼᱟ, ᱤᱧ ᱟᱸᱡᱚᱢᱮᱫ ᱛᱟᱦᱮᱸᱫ ᱡᱮ ᱥᱟᱶᱛᱟ ᱨᱮ ᱚᱱᱚᱞᱤᱭᱟᱹ ᱠᱚᱣᱟᱜ ᱢᱤᱫᱴᱟᱝ ᱟᱹᱰᱤ ᱢᱟᱨᱟᱝ ᱢᱤᱫᱴᱟᱝ ᱮᱱᱮᱢ ᱢᱮᱱᱟᱜᱼᱟ᱾ ᱮᱱᱮᱢ ᱫᱚ ᱪᱮᱫ ᱦᱩᱭᱩᱜ ᱠᱟᱱᱟ? ᱚᱠᱟ ᱨᱚᱦᱚᱲ ᱜᱟᱰᱟ ᱨᱮᱦᱚᱸ ᱩᱱᱤ ᱫᱟᱜ ᱮ ᱵᱟᱱ ᱦᱚᱪᱚᱭᱟ, ᱨᱚᱦᱚᱲ ᱜᱟᱰᱟ ᱨᱮᱦᱚᱸ ᱛᱚᱣᱟᱭ ᱥᱮᱛᱮᱧ ᱦᱚᱪᱚᱭᱟ, ᱚᱠᱟ ᱨᱚᱦᱚᱲ ᱫᱟᱨᱮ ᱨᱮᱦᱚᱸ ᱩᱱᱤ ᱱᱟᱣᱟ ᱥᱟᱠᱟᱢᱮ ᱥᱟᱜᱮᱱ ᱦᱚᱪᱚᱭᱟ, ᱚᱠᱟᱨᱮ ᱧᱩᱛᱟᱹᱛ ᱢᱮᱱᱟᱜᱼᱟ ᱚᱸᱰᱮ ᱦᱚᱸᱭ ᱢᱟᱨᱥᱟᱞ ᱦᱚᱪᱚᱭᱟ, ᱚᱠᱟᱨᱮ ᱫᱩᱠ ᱢᱮᱱᱟᱜᱼᱟ ᱚᱸᱰᱮ ᱨᱟᱹᱥᱠᱟᱹ ᱨᱮᱭᱟᱜ ᱟᱦᱞᱟᱭ ᱯᱷᱩᱴᱟᱹᱣ ᱫᱟᱲᱮᱭᱟᱜᱼᱟ, ᱚᱠᱟᱨᱮ ᱠᱟᱱᱴᱟ ᱢᱮᱱᱟᱜᱼᱟ, ᱚᱠᱟᱨᱮ ᱮᱴᱠᱮᱴᱚᱬᱮ ᱢᱮᱱᱟᱜᱼᱟ ᱚᱸᱰᱮ ᱵᱟᱦᱟᱭ ᱩᱰᱩᱠ ᱦᱚᱪᱚ ᱫᱟᱲᱮᱭᱟᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱚᱱᱚᱞᱤᱭᱟᱹ ᱢᱤᱫᱴᱟᱝ ᱟᱹᱰᱤ ᱢᱟᱨᱟᱝ ᱮᱱᱮᱢ ᱢᱮᱱᱟᱜᱼᱟ, ᱟᱹᱰᱤ ᱢᱟᱨᱟᱝ ᱨᱳᱞ ᱢᱮᱱᱟᱜᱼᱟ ᱥᱟᱶᱛᱟ ᱞᱟᱹᱜᱤᱫ ᱛᱮ ᱦᱩᱭᱩᱜ, ᱟᱹᱰᱤ ᱞᱮᱠᱟᱱ ᱩᱱᱤᱭᱟᱜ ᱨᱳᱞ ᱢᱮᱱᱟᱜᱼᱟ᱾ ᱚᱠᱟᱨᱮ ᱨᱟᱹᱥᱠᱟᱹ ᱨᱚᱢᱚᱡᱽ ᱞᱟᱹᱜᱤᱫ ᱚᱠᱚᱭᱟᱜ ᱚᱱᱚᱞ ᱨᱮ ᱵᱚᱱ ᱯᱟᱲᱦᱟᱣ ᱞᱮᱠᱷᱟᱱ ᱵᱚᱱ ᱟᱴᱠᱟᱨᱟ, ᱚᱠᱚᱭ ᱢᱤᱫᱴᱟᱝ ᱮ ᱫᱩᱠ ᱦᱚᱪᱚ ᱵᱚᱱᱟ, ᱚᱠᱚᱭ ᱨᱟᱹᱥᱠᱟᱹ ᱦᱚᱪᱚ ᱵᱚᱱᱟ, ᱚᱠᱚᱭ ᱥᱟᱶᱛᱟ ᱨᱮ ᱢᱤᱫᱴᱟᱝ ᱥᱟᱸᱫᱮᱥ ᱮ ᱮᱢᱟ ᱵᱚᱱᱟ, ᱚᱠᱚᱭ ᱫᱚ ᱦᱚᱭᱛᱳ ᱢᱤᱫᱴᱟᱝ ᱟᱵᱚ ᱢᱤᱫᱴᱟᱝ ᱟᱜᱟᱢ ᱨᱮ ᱢᱤᱫᱴᱟᱝ ᱟᱵᱚᱣᱟᱜ ᱦᱩᱞᱜᱟᱹᱨ ᱞᱟᱹᱜᱤᱫ ᱢᱤᱫᱴᱟᱝ ᱩᱥᱠᱩᱨᱮ ᱪᱟᱞ ᱟᱵᱚᱣᱟ᱾ ᱟᱹᱰᱤ ᱜᱟᱱ ᱢᱤᱫᱴᱟᱝ ᱨᱳᱞ ᱢᱮᱱᱟᱜᱼᱟ ᱚᱱᱚᱞᱤᱭᱟᱹ ᱫᱚ᱾ ᱡᱮᱢᱚᱱ ᱢᱟᱨᱠᱥᱤᱥᱴ ᱪᱤᱱᱛᱟᱹ ᱫᱷᱟᱨᱟ ᱡᱮᱢᱚᱱ ᱠᱚ ᱢᱮᱱᱟ, ᱩᱱᱠᱩ ᱫᱚ ᱢᱤᱫᱴᱟᱝ ᱦᱩᱞᱜᱟᱹᱨ ᱠᱟᱛᱷᱟ ᱜᱮ ᱫᱤᱱᱟᱹᱢ ᱠᱚ ᱢᱮᱱᱟ, ᱨᱮᱸᱜᱮᱡ ᱚᱨᱮᱡ ᱠᱟᱛᱷᱟ ᱜᱮ ᱫᱤᱱᱟᱹᱢ ᱠᱚ ᱨᱚᱲᱟ ᱩᱱᱠᱩ ᱫᱚ᱾ ᱟᱞᱮ ᱪᱮᱫᱟᱜ ᱞᱮ ᱨᱮᱸᱜᱮᱡ ᱮᱱᱟ, ᱪᱮᱫᱟᱜ ᱱᱚᱣᱟ ᱫᱤᱥᱚᱢ ᱨᱮ ᱠᱤᱥᱟᱹᱬ ᱦᱚᱲ ᱢᱮᱱᱟᱜ ᱠᱚᱣᱟ, ᱚᱱᱮ ᱚᱱᱠᱟ ᱜᱮ ᱚᱱᱚᱞᱤᱭᱟᱹ ᱫᱚ ᱢᱤᱫᱴᱟᱝ ᱟᱹᱰᱤ ᱜᱟᱱ ᱨᱳᱞ ᱢᱮᱱᱟᱜᱼᱟ᱾ ᱟᱹᱰᱤ ᱜᱟᱹᱦᱤᱨ ᱥᱟᱛᱟᱢ ᱠᱟᱱᱟ, ᱟᱹᱰᱤ ᱵᱷᱤᱛᱤᱨ ᱛᱮ ᱪᱟᱞᱟᱣ ᱦᱩᱭᱩᱜᱼᱟ᱾ ᱡᱮ ᱠᱷᱟᱴᱚ ᱛᱮ ᱟᱹᱰᱤ ᱜᱟᱱ ᱠᱟᱛᱷᱟᱭ ᱢᱮᱱ ᱠᱮᱫ ᱜᱮᱭᱟ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾